ᱱᱮᱴᱣᱟᱨᱠ ᱥᱞᱳ᱾ ᱱᱮᱴᱣᱟᱨᱠ ᱦᱤᱭᱟᱹ ᱯᱷᱩᱞ ᱦᱟᱭ, ᱤᱱᱴᱟᱨᱱᱮᱴ ᱥᱞᱳ᱾ ᱱᱮᱴᱣᱟᱨᱠ ᱛᱚ ᱯᱷᱩᱞ ᱵᱟᱛᱟ᱾ नेटवर्क फुल है, सर्वर स्लो हो गया है। ᱛᱚ ᱞᱟᱭᱤᱵᱷ ᱦᱮᱱᱟᱜ ᱯᱮᱭᱟ, ᱡᱟᱦᱟᱸᱭ ᱡᱟᱦᱟᱸᱭ ᱜᱮ ᱞᱟᱭᱤᱵᱷ ᱢᱮᱱᱟᱜ ᱯᱮᱭᱟ, ᱡᱚᱞᱫᱤ ᱯᱮ ᱞᱟᱭᱤᱠ ᱛᱟᱵᱚᱱ ᱯᱮ ᱱᱚᱣᱟ ᱞᱟᱭᱤᱵᱷ ᱥᱴᱨᱤᱢ᱾ ᱟᱨ ᱛᱷᱚᱲᱟ ᱜᱟᱱ ᱛᱮᱦᱮᱧ ᱫᱚ ᱠᱩᱪ ᱵᱚᱱ ᱜᱟᱞᱢᱟᱨᱟᱣᱟ, ᱚᱠᱟᱴᱟᱜ ᱤᱯᱷᱮᱠᱴ ᱞᱟᱜᱟᱣ ᱞᱮᱠᱷᱟᱱ ᱥᱟᱹᱦᱤ ᱛᱟᱦᱮᱱᱟ ᱥᱮ ᱣᱤᱫᱟᱣᱩᱴ ᱤᱯᱷᱮᱠᱴ ᱛᱮᱜᱮ ᱥᱟᱹᱦᱤ ᱛᱟᱦᱮᱱᱟ᱾ Effect Glamour. ᱟᱪᱪᱷᱟ, ᱛᱚ ᱱᱤᱛᱚᱜ ᱫᱚ ᱯᱷᱤᱞᱦᱟᱞ ᱤᱧ ᱢᱤᱱᱟᱹᱧᱟ ᱫᱤᱞᱞᱤ ᱨᱮ ᱟᱨ ᱚᱸᱰᱮ ᱠᱷᱚᱱ ᱜᱮ ᱞᱟᱭᱤᱵᱷ ᱢᱤᱱᱟᱹᱧᱟ᱾ कुछ आ जाए पल्स ये। ᱟᱵ ᱡᱚᱞᱫᱤ ᱠᱷᱚᱱ ᱡᱚᱞᱫᱤ ᱱᱚᱣᱟ ᱵᱷᱤᱰᱤᱭᱳ ᱞᱟᱭᱤᱵᱷ ᱥᱴᱨᱤᱢ ᱡᱟᱦᱟᱸ ᱛᱤᱱᱟᱹᱜ ᱦᱩᱭ ᱫᱟᱲᱮᱭᱟᱜᱼᱟ ᱥᱮᱭᱟᱨ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱪᱮᱫᱟᱜ ᱥᱮ ᱟᱨ ᱟᱣᱟᱡᱽ ᱨᱮᱱᱟᱜ ᱠᱞᱤᱭᱟᱨᱤᱴᱤ ᱢᱤᱫ ᱫᱷᱟᱣ ᱯᱮ ᱞᱟᱹᱭ ᱛᱟᱵᱚᱱᱟ ᱠᱤ ᱟᱣᱟᱡᱽ ᱥᱮ ᱥᱟᱹᱦᱤ ᱛᱮ ᱦᱤᱡᱩᱜ ᱠᱟᱱᱟ ᱥᱮ ᱵᱟᱝ᱾ ᱪᱮᱫᱟᱜ ᱥᱮ ᱢᱟᱭᱤᱠ ᱵᱟᱹᱧ ᱤᱭᱩᱡᱽ ᱠᱟᱜᱼᱟ ᱱᱚᱰᱮ᱾ ᱢᱟᱭᱤᱠ ᱤᱭᱩᱡᱽ ᱦᱩᱭᱩᱜᱼᱟ ᱠᱷᱟᱱ ᱢᱟᱭᱤᱠ ᱤᱭᱩᱡᱽ ᱫᱟ᱾ चलेगा, चलेगा। स्लो कर दिया। ᱢᱟᱭᱤᱠ᱾ ᱥᱚᱨᱤ ᱜᱟᱭᱤᱥ, ᱢᱟᱭᱤᱠ ᱤᱭᱩᱡᱽ ᱦᱩᱭᱩᱜ ᱠᱟᱱᱟ ᱦᱟᱸᱜ ᱱᱚᱣᱟ᱾ ᱮᱠᱥᱴᱟᱨᱱᱟᱞ ᱱᱚᱭᱮᱥ ᱵᱟᱝ ᱦᱤᱡᱩᱜᱼᱟ, ᱚᱱᱟᱛᱮ ᱢᱟᱭᱤᱠ ᱤᱭᱩᱡᱽ ᱦᱩᱭᱩᱜᱼᱟ᱾ ᱮᱠᱥᱴᱟᱨᱱᱟᱞ ᱢᱟᱭᱤᱠ ᱤᱭᱩᱡᱽ ᱦᱩᱭᱩᱜᱼᱟ᱾ ST boy Ankit, hello bro. Hello, hello. ᱪᱚᱞᱚ, ᱚᱠᱟᱨᱮ ᱦᱮᱱᱟᱢᱟ ᱚᱝᱠᱤᱛ? ᱟᱪᱪᱷᱟ, ᱞᱟᱭᱤᱵᱷ ᱥᱮᱥᱚᱱ ᱠᱚᱢᱮᱱᱴ ᱠᱟᱦᱟᱸ ᱦᱳ? Chat, live chat visible. Ankit, hello bro. ᱚᱝᱠᱤᱛ, ᱚᱠᱟᱨᱮ ᱦᱮᱱᱟᱢᱟ ᱭᱟ? ᱠᱚᱢᱮᱱᱴ ᱠᱷᱚᱡ ᱞᱟᱹᱭ ᱢᱮ, ᱚᱠᱟᱨᱮ ᱦᱮᱱᱟᱢᱟ? ᱜᱩᱡᱽᱨᱟᱴ ᱨᱮ ᱥᱮ ᱚᱠᱟᱨᱮ? ᱥᱮ ᱮᱴᱟᱜᱟᱜ ᱟᱭᱰᱤ ᱛᱮᱢ ᱤᱭᱟᱹᱭᱮᱫᱟ, ᱢᱮᱥᱮᱡᱽ ᱫᱟ? ᱟᱪᱪᱷᱟ, ᱜᱩᱡᱽᱨᱟᱴ᱾ ᱪᱚᱞᱚ ᱴᱷᱤᱠ ᱜᱮᱭᱟ᱾ ᱥᱚᱸᱜᱮ ᱨᱮ ᱚᱠᱚᱭ ᱚᱠᱚᱭ ᱦᱮᱱᱟᱜ ᱯᱮᱭᱟ ᱜᱩᱡᱽᱨᱟᱴ ᱨᱮ? ᱟᱨ ᱚᱸᱰᱮ ᱜᱮ ᱢᱮᱱᱟᱜ ᱠᱚᱣᱟ ᱟᱵᱚ ᱥᱮᱫ ᱨᱮᱱ ᱵᱟᱝ? ᱜᱩᱡᱽᱨᱟᱴ ᱨᱮ ᱡᱮᱭᱥᱮ ᱠᱤ ᱟᱨ ᱚᱠᱚᱭ ᱠᱚ ᱦᱮᱱᱟᱜ ᱠᱚᱣᱟ? ᱜᱩᱡᱽᱨᱟᱴ, ᱜᱩᱡᱽᱨᱟᱴ, ᱴᱷᱤᱠ ᱜᱮᱭᱟ, ᱵᱟᱲᱟᱭ ᱠᱤᱫᱟᱹᱧ ᱜᱩᱡᱽᱨᱟᱴ ᱨᱮ ᱦᱮᱱᱟᱢᱟ᱾ ᱟᱫᱚ ᱵᱚᱞᱮ ᱚᱠᱚᱭ ᱠᱚ ᱦᱮᱱᱟᱜ ᱯᱮᱭᱟ ᱚᱸᱰᱮ? ᱟᱪᱪᱷᱟ, ᱟᱨ ᱪᱮᱫ ᱞᱮᱠᱟ ᱠᱟᱢ ᱠᱚ ᱪᱟᱞᱟᱜ ᱠᱟᱱᱟ ᱫᱤᱞᱞᱤ ᱨᱮ? ᱚᱠᱚᱭ ᱚᱠᱚᱭ ᱢᱮᱱᱟᱜ ᱯᱮᱭᱟ, ᱡᱚᱞᱫᱤ ᱠᱷᱚᱱ ᱠᱚᱢᱮᱱᱴ ᱨᱮ, ᱠᱚᱢᱮᱱᱴ ᱥᱮᱠᱥᱚᱱ ᱨᱮ ᱞᱟᱹᱭ ᱛᱟᱵᱚᱱ ᱯᱮ᱾ ᱵᱚᱦᱚᱛ ᱤᱛᱷᱤᱠ ᱣᱮᱭᱟᱨ᱾ ᱪᱮᱫ ᱞᱮᱠᱟ ᱠᱟᱢ ᱠᱚ ᱪᱮᱫ ᱞᱮᱠᱟ ᱪᱟᱞᱟᱜ ᱠᱟᱱᱟ? ᱟᱜᱟᱨ ᱡᱟᱦᱟᱸ ᱞᱮᱠᱟᱱᱟᱜ ᱯᱨᱚᱵᱞᱮᱢ ᱢᱮᱱᱟᱜ ᱠᱷᱟᱡ ᱫᱚ ᱦᱤᱡᱩᱜ ᱢᱮ ᱫᱤᱞᱞᱤ, ᱤᱧ ᱱᱚᱰᱮ ᱫᱤᱞᱞᱤ ᱨᱮᱜᱮ ᱢᱤᱱᱟᱹᱧᱟ᱾ ᱟᱪᱪᱷᱟ, ᱴᱷᱤᱠ ᱜᱮ ᱡᱚᱛᱚ᱾ ᱟᱪᱪᱷᱟ᱾ ᱪᱚᱞᱚ ᱵᱟᱲᱦᱤᱭᱟ ᱜᱮᱭᱟ, ᱵᱮᱥ ᱞᱮᱠᱟ ᱠᱟᱹᱢᱤ ᱯᱮ ᱟᱨ ᱟᱹᱵᱷᱤ ᱴᱷᱤᱠ ᱜᱮᱭᱟ᱾ ᱟᱪᱪᱷᱟ, ᱴᱷᱤᱠ ᱜᱮᱭᱟ᱾ ᱟᱨ ᱚᱠᱚᱭ ᱠᱚ ᱦᱮᱱᱟᱜ ᱯᱮᱭᱟ ᱚᱸᱰᱮ? ᱟᱹᱵᱷᱤ ᱴᱷᱤᱠ ᱜᱮᱭᱟ, ᱦᱮᱸ ᱴᱷᱤᱠ ᱜᱮᱭᱟ᱾ ᱟᱨ ᱚᱸᱰᱮ ᱚᱠᱚᱭ ᱠᱚ ᱦᱮᱱᱟᱜ ᱠᱚᱣᱟ ᱟᱵᱚ ᱥᱮᱫ ᱨᱮᱱ ᱡᱮᱭᱥᱮ? ᱡᱟᱦᱟᱸ ᱛᱤᱱᱟᱹᱜ ᱦᱩᱭ ᱫᱟᱲᱮᱭᱟᱜᱼᱟ ᱱᱚᱣᱟ ᱞᱟᱭᱤᱵᱷ ᱥᱴᱨᱤᱢ ᱡᱟᱫᱟ ᱠᱷᱚᱱ ᱡᱟᱫᱟ ᱥᱮᱭᱟᱨ ᱛᱟᱵᱚᱱ ᱯᱮ᱾ ᱟᱨ ᱡᱟᱦᱟᱸᱭ ᱠᱚ ᱢᱮᱱᱟᱜ ᱯᱮᱭᱟ ᱟᱨᱦᱚᱸ ᱱᱚᱣᱟ ᱫᱤᱞᱞᱤ ᱟᱥᱯᱟᱥ ᱨᱮ, ᱡᱮᱭᱥᱮ ᱵᱟᱣᱟᱱᱟ ᱮᱨᱤᱭᱟ ᱨᱮ, ᱛᱚ ᱠᱚᱢᱮᱱᱴ ᱛᱟᱵᱚᱱ ᱯᱮ ᱠᱚᱢᱮᱱᱴ ᱥᱮᱠᱥᱚᱱ ᱨᱮ, ᱟᱨ ᱵᱟᱲᱟᱭᱟᱵᱚᱱ ᱠᱤ ᱟᱵᱚ ᱦᱚᱸ ᱛᱤᱱᱟᱹᱜ ᱱᱚᱛᱮ ᱢᱮᱱᱟᱜ ᱵᱚᱱᱟ᱾ ᱡᱚᱞᱫᱤ ᱠᱷᱚᱱ ᱡᱚᱞᱫᱤ ᱠᱚᱢᱮᱱᱴ ᱥᱮᱠᱥᱚᱱ ᱨᱮ ᱠᱚᱢᱮᱱᱴ ᱛᱟᱵᱚᱱ ᱯᱮ᱾ ᱟᱯᱮᱭᱟᱜ ᱠᱚᱢᱮᱱᱴ ᱨᱮᱱᱟᱜ, ᱡᱚᱛᱚ ᱦᱚᱲᱟᱜ ᱠᱚᱢᱮᱱᱴ ᱨᱮᱭᱟᱜ ᱣᱮᱴ ᱢᱮᱱᱟᱜᱼᱟ᱾ ᱯᱷᱮᱥᱵᱩᱠ ᱨᱮ ᱥᱟᱹᱨᱤᱭᱟ, ᱯᱷᱮᱥᱵᱩᱠ ᱨᱮ ᱵᱟᱹᱧ ᱵᱩᱡᱷᱟᱹᱣ ᱞᱮᱫᱟ ᱪᱮᱫ ᱮᱢ ᱢᱮᱱ ᱠᱮᱫᱟ᱾ ᱯᱷᱮᱥᱵᱩᱠ ᱨᱮ ᱥᱟᱹᱨᱤᱭᱟᱜ ᱢᱚᱛᱞᱚᱵ ᱵᱟᱢ ᱚᱞ ᱞᱮᱫᱟ ᱥᱟᱹᱦᱤ ᱛᱮ, ᱛᱚ ᱥᱟᱹᱦᱤ ᱛᱮ ᱚᱞ ᱨᱮᱱᱟᱜ ᱠᱳᱥᱤᱥ ᱢᱮ ᱠᱤ ᱪᱮᱫ ᱮᱢ ᱢᱮᱱ ᱮᱢ ᱠᱷᱚᱡᱚᱜ ᱠᱟᱱᱟ ᱯᱷᱮᱥᱵᱩᱠ ᱨᱮ᱾ ᱵᱮᱥ ᱞᱮᱠᱟ ᱚᱞ ᱢᱮ᱾ ᱯᱷᱮᱥᱵᱩᱠ ᱨᱮ ᱪᱮᱫ? ᱯᱷᱮᱥᱵᱩᱠ ᱨᱮᱦᱚᱸ ᱞᱟᱭᱤᱵᱷ ᱤᱧ ᱦᱤᱡᱩᱜᱼᱟ ᱠᱩᱪ ᱫᱮᱨ ᱵᱟᱫ᱾ ᱡᱮᱭᱥᱮ ᱤᱭᱩᱴᱤᱭᱩᱵ ᱞᱟᱭᱤᱵᱷ ᱥᱴᱨᱤᱢ ᱪᱟᱵᱟ ᱠᱟᱛᱮ ᱵᱟᱫ ᱯᱷᱮᱥᱵᱩᱠ ᱨᱮᱜᱮ ᱦᱤᱡᱩᱜᱼᱟ ᱞᱟᱭᱤᱵᱷ ᱦᱟᱸᱜ᱾ ᱫᱤᱞᱞᱤ ᱵᱟᱣᱟᱱᱟ ᱮᱨᱤᱭᱟ ᱨᱮ ᱚᱠᱚᱭ ᱠᱚ ᱦᱮᱱᱟᱜ ᱵᱚᱱᱟ, ᱡᱚᱞᱫᱤ ᱠᱷᱚᱱ ᱡᱚᱞᱫᱤ ᱠᱚᱢᱮᱱᱴ ᱛᱟᱵᱚᱱ ᱯᱮ᱾ ᱪᱮᱫᱟᱜ ᱥᱮ ᱤᱧ ᱵᱟᱣᱟᱱᱟ ᱮᱨᱤᱭᱟ ᱨᱮᱜᱮ ᱢᱤᱱᱟᱹᱧᱟ, ᱟᱥᱯᱟᱥ ᱨᱮᱜᱮ᱾ ᱟᱨ ᱠᱩᱪ ᱫᱤᱱ ᱨᱮ ᱦᱟᱸᱜ ᱢᱤᱫᱴᱮᱡ ᱢᱤᱴᱟᱯ ᱦᱚᱧ ᱫᱚᱦᱚᱭ ᱛᱟᱵᱚᱱᱟ ᱱᱚᱣᱟ ᱵᱟᱣᱟᱱᱟ ᱟᱥᱯᱟᱥ ᱭᱟ ᱛᱚ ᱫᱤᱞᱞᱤ NCR ᱨᱮ, ᱡᱟᱦᱟᱸ ᱨᱮᱜᱮ ᱯᱚᱥᱤᱵᱚᱞ ᱦᱩᱭ ᱫᱟᱲᱮᱭᱟᱜᱼᱟ ᱚᱸᱰᱮ ᱜᱮ᱾ ᱡᱟᱦᱟᱸ ᱛᱤᱱᱟᱹᱜ ᱜᱮ ST ᱢᱮᱱᱟᱜ ᱵᱚᱱᱟ ᱱᱚᱣᱟ ᱟᱥᱯᱟᱥ ᱨᱮ, ᱫᱤᱞᱞᱤ ᱨᱮ, ᱡᱚᱛᱚ ᱦᱚᱲ ᱠᱚᱢᱮᱱᱴ ᱛᱟᱵᱚᱱ ᱯᱮ᱾ ᱟᱜᱟᱨ ᱱᱚᱣᱟ ᱵᱷᱤᱰᱤᱭᱳ ᱞᱟᱥᱴ, ᱢᱚᱛᱞᱚᱵ ᱵᱟᱫᱽ ᱨᱮᱯᱮ ᱧᱮᱞᱟ, ᱛᱟᱵ ᱵᱷᱤ ᱠᱚᱢᱮᱱᱴ ᱛᱟᱵᱚᱱ ᱯᱮ, ᱪᱮᱫᱟᱜ ᱥᱮ ᱱᱚᱰᱮ ᱢᱤᱫᱴᱮᱱ ᱢᱤᱴᱟᱯ ᱫᱚᱦᱚ ᱦᱩᱭᱩᱜᱼᱟ ᱦᱟᱸᱜ᱾ ᱟᱨ ᱡᱚᱛᱚ ᱦᱚᱲ ᱚᱸᱰᱮ ᱵᱚᱱ ᱧᱟᱯᱟᱢᱟ, ᱛᱷᱚᱲᱟ ᱜᱟᱱ ᱟᱞᱟᱜᱽ ᱧᱚᱜ ᱢᱤᱫᱴᱮᱡ ᱤᱭᱩᱴᱩᱵᱽ ᱨᱮᱱᱟᱜ ᱠᱨᱮᱡᱽ ᱵᱚᱱ ᱩᱫᱩᱜᱟ᱾ ᱪᱚᱞᱚ, ᱟᱪᱪᱷᱟ ᱜᱮᱭᱟ, ᱚᱨ ᱞᱟᱹᱭ ᱯᱮ᱾ ᱚᱨ ᱡᱚᱛᱚ ᱦᱚᱲ ᱠᱚᱢᱮᱱᱴ ᱛᱟᱵᱚᱱ ᱯᱮ ᱯᱷᱟᱴᱟᱯᱷᱟᱴ ᱛᱮᱜᱮ᱾ ᱞᱟᱭᱤᱵᱷ ᱥᱴᱨᱤᱢ ᱡᱟᱫᱟ ᱠᱷᱚᱱ ᱡᱟᱫᱟ ᱯᱮ ᱥᱮᱭᱟᱨ ᱠᱷᱟᱡ ᱡᱟᱫᱟ ᱟᱪᱪᱷᱟ ᱛᱟᱦᱮᱱᱟ᱾ ᱞᱟᱭᱤᱠ ᱨᱮᱱᱟᱜ ᱠᱟᱹᱢᱤ ᱦᱤᱡᱩᱜ ᱠᱟᱱᱟ ᱛᱷᱚᱲᱟ ᱵᱚᱦᱩᱛ᱾ ᱵᱚᱦᱩᱛ ᱦᱚᱲ ᱚᱱᱠᱟ ᱢᱮᱱᱟᱜ ᱠᱚᱣᱟ ᱠᱤ ᱞᱟᱦᱟᱨᱮ ᱠᱚᱢᱤᱭᱩᱱᱤᱴᱤ ᱯᱳᱥᱴ ᱤᱧ ᱰᱟᱞᱟᱣ ᱞᱮᱫ ᱨᱮᱦᱚᱸ ᱵᱚᱞᱮ ᱵᱟᱠᱚ ᱵᱟᱲᱟᱭ ᱞᱮᱫᱟ᱾ ᱟᱨ ᱛᱟᱭᱚᱢ ᱛᱮ ᱞᱟᱭᱤᱵᱷ ᱠᱚ ᱦᱤᱡᱩᱜᱼᱟ, ᱛᱟᱭᱚᱢ ᱛᱮᱠᱚ ᱠᱚᱥᱪᱮᱱᱟ ᱠᱤ ᱫᱟᱫᱟ ᱟᱢ ᱚᱠᱟᱨᱮ ᱢᱮᱱᱟᱢᱟ, ᱪᱮᱫ ᱮᱢ ᱪᱤᱠᱟᱹᱭᱮᱫᱟ, ᱵᱟᱢ ᱪᱤᱠᱟᱹᱭᱮᱫᱟ᱾ ᱛᱚ ᱚᱱᱟ ᱞᱟᱹᱜᱤᱫ ᱫᱚ ᱞᱟᱦᱟ ᱨᱮᱜᱮ ᱢᱚᱛᱞᱚᱵ ᱠᱚᱢᱤᱭᱩᱱᱤᱴᱤ ᱯᱳᱥᱴ ᱥᱟᱭᱟᱫ ᱵᱟᱯᱮ ᱧᱮᱞᱟ, ᱠᱳᱥᱤᱥ ᱛᱟᱵᱚᱱ ᱯᱮ ᱠᱤ ᱠᱚᱢᱤᱭᱩᱱᱤᱴᱤ ᱯᱳᱥᱴ ᱡᱟᱫᱟ ᱠᱷᱚᱱ ᱡᱟᱫᱟ ᱯᱮ ᱧᱮᱞ ᱛᱟᱵᱚᱱᱟ, ᱛᱟᱯᱮ ᱯᱮ ᱵᱟᱲᱟᱭ ᱫᱟᱲᱮᱭᱟᱜᱼᱟ ᱠᱤ ᱚᱠᱟ ᱦᱤᱞᱳᱜ ᱞᱟᱭᱤᱵᱷ ᱤᱧ ᱦᱤᱡᱩᱜᱼᱟ, ᱚᱠᱟ ᱦᱤᱞᱳᱜ ᱚᱠᱟᱨᱤᱧ ᱪᱟᱞᱟᱜ ᱠᱟᱱᱟ, ᱵᱟᱹᱧ ᱪᱟᱞᱟᱜ ᱠᱟᱱᱟ, ᱭᱟ ᱛᱚ ᱟᱫᱟᱨ ᱠᱩᱪ ᱟᱨᱦᱚᱸ ᱟᱭᱢᱟ ᱜᱟᱱ ᱚᱱᱠᱟ ᱤᱱᱯᱷᱚᱨᱢᱮᱥᱚᱱ ᱛᱟᱦᱮᱱᱟ ᱡᱟᱦᱟᱸ ᱟᱯᱮ ᱞᱟᱹᱜᱤᱫ ᱡᱟᱹᱨᱩᱨᱟᱛ ᱢᱮᱱᱟᱜᱼᱟ, ᱚᱱᱟ ᱠᱚ ᱡᱚᱛᱚᱧ ᱥᱮᱭᱟᱨ ᱮᱫᱟ ᱱᱚᱣᱟ ᱪᱮᱱᱮᱞ ᱨᱮ᱾ ᱟᱪᱪᱷᱟ, ᱵᱟᱨ ᱵᱟᱨ ᱱᱟᱢᱵᱟᱨ ᱡᱚ ᱦᱮᱱᱟᱜ ᱠᱚᱣᱟ ᱱᱚᱰᱮ, ᱡᱮᱭᱥᱮ ᱥᱟᱵᱥᱠᱨᱟᱭᱵᱟᱨᱟᱜ, ᱥᱟᱵᱥᱠᱨᱟᱭᱵᱟᱨ ᱫᱚ ᱵᱟᱝ ᱵᱚᱞᱮ, ᱡᱮᱭᱥᱮ ᱡᱟᱦᱟᱸᱭ ᱠᱚ ᱣᱟᱪ ᱫᱟ ᱩᱱᱠᱩᱣᱟᱜ ᱜᱷᱟᱴᱟᱜ ᱠᱟᱱᱟ, ᱵᱟᱲᱦᱟᱜ ᱠᱟᱱᱟ᱾ ᱪᱚᱞᱚ, ᱴᱷᱤᱠ ᱜᱮᱭᱟ᱾ ᱚᱝᱠᱤᱛ, ᱟᱢ ᱚᱠᱟᱨᱮ? ᱵᱟᱢ ᱠᱚᱢᱮᱱᱴ ᱮᱫᱟ, ᱟᱨᱦᱚᱸ ᱤᱱᱟᱹ ᱠᱟᱛᱮ ᱚᱠᱟᱛᱮᱢ ᱪᱟᱞᱟᱣ ᱮᱱᱟ? ᱚᱯᱷᱞᱟᱭᱤᱱ ᱱᱟᱢ ᱥᱮ ᱪᱮᱫ? ᱯᱷᱟᱴᱟᱯᱷᱟᱴ ᱠᱚᱢᱮᱱᱴ ᱛᱟᱵᱚᱱ ᱯᱮ, ᱟᱯᱮᱭᱟᱜ ᱞᱟᱭᱤᱠ ᱟᱨ ᱠᱚᱢᱮᱱᱴ ᱨᱮᱱᱟᱜ ᱤᱱᱛᱮᱡᱟᱨ ᱢᱮᱱᱟᱜᱼᱟ᱾ ᱡᱚᱞᱫᱤ ᱠᱷᱚᱱ ᱞᱟᱭᱤᱵᱷ ᱦᱤᱡᱩᱜ ᱯᱮ ᱟᱨ ᱡᱚᱞᱫᱤ ᱠᱷᱚᱱ ᱠᱚᱢᱮᱱᱴ ᱛᱟᱵᱚᱱ ᱯᱮ ᱱᱚᱣᱟ ᱤᱭᱟᱹ ᱨᱮ᱾ ᱟᱨᱦᱚᱸ ᱢᱤᱫᱴᱮᱡ ᱠᱟᱛᱷᱟᱧ ᱞᱟᱹᱭᱫᱟ, ᱫᱤᱞᱞᱤ NCR ᱵᱟᱣᱟᱱᱟ ᱭᱟ ᱛᱚ ᱫᱤᱞᱞᱤ ᱨᱮ ᱢᱚᱛᱞᱚᱵ ᱡᱟᱦᱟᱸᱭ ᱡᱟᱦᱟᱸᱭ ᱢᱮᱱᱟᱜ ᱵᱚᱱᱟ, ᱠᱚᱢᱮᱱᱴ ᱛᱟᱵᱚᱱ ᱯᱮ᱾ ᱪᱮᱫᱟᱜ ᱥᱮ ᱱᱚᱰᱮ ᱢᱤᱫᱴᱮᱡ ᱢᱤᱴᱟᱯ ᱤᱧ ᱫᱚᱦᱚᱭ ᱞᱟᱹᱜᱤᱫ, ᱚᱱᱟ ᱢᱤᱴᱟᱯ ᱨᱮ ᱟᱯᱮ ᱠᱚᱦᱚᱸ ᱦᱤᱡᱩᱜ ᱛᱟᱵᱚᱱ ᱯᱮ ᱟᱨ ᱪᱷᱳᱴᱟ ᱢᱳᱴᱟ ᱢᱚᱛᱞᱚᱵ ᱯᱟᱨᱴᱤ ᱩᱴᱤ ᱦᱩᱭᱩᱜ ᱛᱟᱵᱚᱱᱟ᱾ ᱛᱚ ᱚᱱᱟᱛᱮ ᱡᱚᱞᱫᱤ ᱠᱷᱚᱱ ᱡᱚᱞᱫᱤ ᱯᱮ ᱵᱟᱲᱟᱭ ᱦᱚᱪᱚᱧᱟ, ᱛᱚᱵᱮ ᱛᱚ ᱤᱧ ᱱᱚᱣᱟ ᱢᱤᱴᱟᱯ ᱡᱚᱞᱫᱤ ᱠᱷᱚᱱᱤᱧ ᱯᱷᱤᱠᱥᱟ᱾ ᱟᱥᱯᱟᱥ ᱨᱮ ᱱᱚᱰᱮ ᱢᱤᱫᱴᱮᱡ ᱢᱚᱱᱫᱤᱨ ᱢᱮᱱᱟᱜᱼᱟ, ᱚᱸᱰᱮ ᱜᱮ ᱢᱮᱞᱟ ᱞᱟᱜᱟᱣ ᱠᱟᱱᱟ, ᱛᱚ ᱵᱚᱦᱩᱛ ᱡᱟᱫᱟ ᱥᱳᱨ ᱢᱮᱱᱟᱜᱼᱟ᱾ ᱛᱚ ᱚᱱᱟ ᱥᱳᱨ ᱛᱮᱜᱮ ᱥᱟᱭᱟᱫ ᱟᱣᱟᱡᱽ ᱠᱚ ᱩᱱᱟᱹᱜ ᱠᱞᱤᱭᱟᱨᱤᱴᱤ ᱵᱟᱹᱱᱩᱜᱼᱟ, ᱵᱟᱠᱤ ᱥᱳ ᱥᱚᱨᱤ ᱯᱷᱚᱨ ᱫᱮᱴ ᱟᱜᱟᱨ ᱟᱣᱟᱡᱽ ᱨᱮᱱᱟᱜ ᱛᱷᱚᱲᱟ ᱜᱟᱱ ᱤᱥᱩ ᱦᱤᱡᱩᱜ ᱠᱟᱱᱟ ᱢᱮᱱᱠᱷᱟᱱ᱾ ᱟᱪᱪᱷᱟ, ᱪᱚᱞᱚ ᱴᱷᱤᱠ ᱜᱮᱭᱟ, ᱡᱟᱦᱟᱸ ᱛᱤᱱᱟᱹᱜ ᱦᱚᱲ ᱞᱟᱭᱤᱵᱷ ᱯᱮ ᱦᱮᱡ ᱮᱱᱟ ᱟᱨ ᱡᱟᱦᱟᱸ ᱛᱤᱱᱟᱹᱜ ᱦᱚᱲ ᱵᱟᱯᱮ ᱦᱮᱡ ᱫᱟᱲᱮᱭᱟᱫᱟ ᱠᱤᱥᱤ ᱠᱟᱨᱚᱱᱵᱚᱥ, ᱛᱚ ᱠᱚᱢᱮᱱᱴ ᱛᱟᱵᱚᱱ ᱯᱮ ᱦᱟᱸᱜ ᱫᱤᱞᱞᱤ NCR ᱭᱟ ᱵᱟᱣᱟᱱᱟ ᱮᱨᱤᱭᱟ ᱨᱮ ᱡᱟᱦᱟᱸᱭ ᱠᱚ ᱯᱮ ᱢᱮᱱᱟᱜ ᱵᱚᱱᱟ ᱫᱤᱞᱞᱤ ᱨᱮ, ᱡᱚᱛᱚ ᱦᱚᱲ ᱠᱚᱢᱮᱱᱴ ᱥᱮᱠᱥᱚᱱ ᱨᱮ ᱠᱚᱢᱮᱱᱴ ᱯᱮ ᱠᱟᱛᱮ ᱯᱮ ᱞᱟᱹᱭ ᱛᱟᱵᱚᱱᱟ, ᱴᱷᱤᱠ ᱥᱮ? ᱟᱨ ᱢᱤᱫᱴᱮᱱ ᱚᱸᱰᱮ ᱪᱷᱳᱴᱟ ᱢᱳᱴᱟ ᱢᱤᱴᱟᱯ ᱵᱚᱱ ᱫᱚᱦᱚᱭ ᱞᱟᱹᱜᱤᱫ, ᱚᱱᱟᱛᱮ ᱟᱯᱮ ᱡᱚᱛᱚ ᱦᱚᱲ ᱴᱷᱮᱱ ᱱᱚᱣᱟᱧ ᱞᱟᱹᱭᱮᱫᱟ᱾ ᱴᱷᱤᱠ ᱜᱮᱭᱟ guys, and thanks for watching this video.